ᱜᱮ ᱥᱟᱱᱟᱢ ᱠᱚ᱾ ᱟᱨ ᱛᱮᱦᱮᱧ ᱫᱚ ᱱᱟᱜ ᱵᱟᱲᱟᱭ ᱠᱟᱜ ᱜᱮᱭᱟ ᱵᱚ, ᱛᱮᱦᱮᱧ ᱫᱚ ᱥᱚᱨᱚᱥᱚᱛᱤ ᱯᱩᱡᱟ ᱠᱟᱱᱟ᱾ ᱟᱨ ᱛᱮᱦᱮᱧ ᱫᱚ ᱦᱩᱭᱩᱜ ᱠᱟᱱᱟ 14 ᱛᱟᱹᱨᱤᱠᱷ᱾ ᱛᱚ ᱛᱮᱦᱮᱧ ᱫᱚ ᱥᱚᱨᱚᱥᱚᱛᱤ ᱯᱩᱡᱟ᱾ ᱟᱨ ᱟᱞᱮ ᱱᱚᱰᱮ ᱥᱚᱨᱚᱥᱚᱛᱤ ᱯᱩᱡᱟ ᱞᱮ ᱢᱟᱱᱟᱣ ᱠᱮᱜᱼᱟ, ᱟᱞᱮ ᱦᱚᱸ ᱛᱮᱦᱮᱧ ᱞᱮ ᱵᱚᱸᱜᱟ ᱠᱮᱜᱼᱟ᱾ ᱟᱨ ᱛᱟᱭᱱᱚᱢ ᱥᱮᱫ ᱨᱮ ᱱᱚᱜᱼᱚ ᱱᱚᱝᱠᱟ ᱞᱮ ᱥᱟᱡᱟᱣ ᱠᱟᱜᱼᱟ, ᱰᱷᱮᱨ ᱫᱚ ᱵᱟᱝ, ᱥᱚᱨᱴ ᱴᱟᱭᱤᱢ ᱨᱮ ᱛᱮᱦᱮᱧ ᱜᱮ ᱯᱨᱳᱜᱨᱟᱢ ᱢᱮᱱᱟᱜᱼᱟ, ᱚᱱᱟ ᱫᱚ 50 ᱴᱟᱠᱟ ᱠᱟᱛᱮ ᱞᱮ ᱨᱟᱠᱟᱵ ᱠᱮᱜᱼᱟ᱾ ᱟᱨ ᱱᱤᱛᱚᱜ ᱤᱧᱟᱹᱜ ᱢᱟ ᱰᱤᱭᱩᱴᱤ ᱛᱟᱦᱮᱸ ᱞᱮᱱᱟ, ᱰᱤᱭᱩᱴᱤ ᱠᱷᱚᱱ ᱦᱮᱡ ᱠᱟᱛᱮ ᱛᱚ ᱫᱟᱠᱟ ᱠᱚ ᱡᱚᱢ ᱥᱟᱹᱛ ᱦᱩᱭᱱᱟ, ᱚᱱᱟ ᱠᱟᱛᱮ ᱵᱚᱸᱜᱟ ᱵᱩᱨᱩ ᱠᱚᱦᱚᱸ ᱪᱟᱵᱟᱭᱮᱱᱟ᱾ ᱵᱷᱩᱜᱟᱹ ᱠᱚ ᱟᱨ ᱪᱮᱫ ᱞᱮᱠᱟ ᱞᱮ ᱥᱟᱡᱟᱣ ᱠᱟᱜᱼᱟ, ᱠᱟᱹᱴᱤᱡ ᱧᱮᱞ ᱧᱚᱜ ᱯᱮ᱾ ᱟᱨ ᱛᱮᱦᱮᱧᱟᱜ ᱯᱩᱡᱟ ᱩᱯᱚᱞᱚᱠᱠᱷᱮ ᱱᱚᱣᱟ ᱯᱩᱨᱤ ᱟᱨ ᱯᱚᱱᱤᱨ ᱛᱚᱨᱠᱟᱨᱤ, ᱟᱨ ᱱᱚᱣᱟ ᱫᱚ ᱚᱨᱩᱣᱟ ᱪᱟᱣᱲᱚ ᱵᱷᱟᱛᱚ ᱛᱚᱨᱠᱟᱨᱤ, ᱟᱨ ᱡᱚᱢᱮᱫᱼᱟ ᱞᱤᱧ, ᱧᱩᱛ ᱜᱮᱞᱤᱧ ᱧᱮᱞᱚᱜ ᱠᱟᱱᱟ, ᱠᱟᱹᱲᱩ ᱠᱟᱹᱲᱩ ᱜᱮᱞᱤᱧ ᱧᱮᱞᱚᱜ ᱠᱟᱱᱟ᱾ ᱚᱱᱟ ᱫᱚ ᱟᱫᱚ ᱦᱟᱸᱜ ᱪᱟᱞᱮ ᱪᱮᱫ ᱠᱚ ᱢᱮᱱᱟ? ᱠᱷᱤᱪᱲᱤ᱾ ᱚ, ᱠᱷᱤᱪᱲᱤ᱾ ᱤᱧ ᱫᱚ ᱪᱟᱢᱩᱪ ᱛᱤᱧ ᱡᱚᱢᱮᱜᱼᱟ᱾ ᱨᱩᱢ ᱠᱚ ᱛᱟᱞᱮ ᱫᱚ ᱱᱚᱜᱼᱚ ᱱᱚᱝᱠᱟ ᱜᱮᱭᱟ᱾ ᱵᱟᱦᱨᱮ ᱠᱚᱫᱚ ᱫᱚᱛᱚ ᱯᱮᱱᱴ ᱠᱚᱞᱮ ᱛᱟᱥᱮ ᱠᱟᱜᱼᱟ᱾ ᱚᱱᱟ ᱫᱚ ᱯᱷᱟᱥᱴ ᱯᱷᱞᱳᱨ ᱟᱨ ᱚᱱᱟ ᱫᱚ ᱜᱨᱟᱣᱩᱱᱰ ᱯᱷᱞᱳᱨ, ᱢᱟᱱᱮ ᱱᱚᱜᱼᱚ ᱱᱚᱝᱠᱟ ᱫᱩᱭ ᱢᱟᱦᱞᱟ ᱚᱲᱟᱜ ᱛᱟᱞᱮ᱾ ᱚᱲᱟᱜ ᱠᱚᱫᱚ ᱱᱟᱯᱟᱭ ᱜᱮᱭᱟ᱾ ᱟᱨ ᱱᱚᱣᱟ ᱛᱮᱫᱚ ᱨᱟᱪᱟ ᱛᱟᱞᱮ, ᱚᱱᱠᱟ ᱫᱟᱨᱮ ᱢᱮᱱᱟᱜᱼᱟ ᱥᱟᱢᱱᱟ ᱨᱮ᱾ ᱟᱨ ᱱᱚᱣᱟ ᱛᱟᱭᱱᱚᱢ ᱥᱮᱫ ᱫᱚ ᱨᱳᱥᱳᱭ ᱨᱩᱢ᱾ ᱟᱨ ᱩᱱᱠᱩ ᱦᱚᱲ ᱠᱚᱫᱚ, ᱠᱟᱹᱢᱤ ᱦᱚᱲ ᱠᱚᱫᱚ ᱡᱚᱛᱚ ᱱᱚᱛᱮ ᱠᱚ ᱦᱮᱡ ᱟᱠᱟᱱᱟ, ᱪᱮᱫᱟᱜ ᱥᱮ ᱚᱱᱛᱮ ᱨᱮ ᱵᱞᱟᱥᱴᱤᱝ ᱢᱮᱱᱟᱜ ᱠᱚ ᱢᱮᱱᱮᱫᱼᱟ ᱚᱱᱟ ᱵᱩᱨᱩ ᱨᱮ᱾ ᱛᱚ ᱚᱱᱟ ᱪᱤᱠᱟᱹ ᱡᱚᱛᱚ ᱱᱚᱛᱮ ᱠᱚ ᱦᱮᱡ ᱟᱠᱟᱱᱟ, ᱢᱟᱱᱮ ᱥᱟᱺᱜᱤᱧ ᱛᱮᱠᱚ ᱵᱷᱮᱡᱟ ᱠᱚᱣᱟ ᱡᱟᱦᱟᱸ ᱛᱤᱨᱮ ᱵᱞᱟᱥᱴᱤᱝᱚᱜᱼᱟ᱾ ᱟᱨ ᱱᱚᱣᱟ ᱵᱷᱤᱛᱤᱨ ᱨᱮᱫᱚ ᱱᱟᱦᱟᱜ ᱵᱚᱸᱜᱟ ᱪᱟᱹᱞᱩ ᱟᱠᱟᱱᱟ, ᱱᱚᱜᱼᱚ ᱱᱚᱝᱠᱟ ᱵᱮᱞᱩᱱ ᱠᱚᱞᱮ ᱥᱟᱡᱟᱣ ᱠᱟᱜᱼᱟ᱾ ᱱᱩᱠᱩ ᱫᱚ ᱚᱲᱟᱜ ᱠᱚ ᱪᱟᱞᱟᱜ ᱠᱟᱱᱟ, ᱡᱟᱦᱟᱸᱭ ᱪᱷᱩᱴᱤ ᱠᱚ, ᱤᱧ ᱫᱚ ᱱᱟᱦᱟᱜ ᱤᱧ ᱪᱟᱞᱟᱜᱼᱟ 19-20 ᱛᱟᱹᱨᱤᱠᱷ ᱤᱧ ᱪᱟᱞᱟᱜᱼᱟ ᱱᱟᱦᱟᱜ᱾ ᱛᱮᱦᱮᱧ ᱫᱚ ᱦᱩᱭᱩᱜ ᱠᱟᱱᱟ 15 ᱛᱟᱹᱨᱤᱠᱷ, ᱟᱨ ᱦᱚᱞᱟ ᱫᱚ ᱛᱟᱦᱮᱸ ᱞᱮᱱᱟ ᱥᱚᱨᱚᱥᱚᱛᱤ ᱯᱩᱡᱟ᱾ ᱛᱚ ᱦᱚᱞᱟ ᱫᱚ ᱢᱟ ᱥᱚᱨᱚᱥᱚᱛᱤ ᱯᱩᱡᱟ ᱦᱟᱸᱜ, ᱡᱟᱦᱟᱸ ᱯᱩᱡᱟ ᱫᱤᱱ ᱛᱟᱦᱮᱸ ᱞᱮᱱᱟ, ᱯᱩᱡᱟ ᱞᱮ ᱢᱟᱱᱟᱣ ᱠᱮᱜᱼᱟ᱾ ᱟᱨ ᱯᱩᱡᱟ ᱦᱩᱭ ᱠᱟᱛᱮ ᱧᱤᱫᱟᱹ ᱫᱚ ᱵᱷᱩᱜᱟᱹ ᱠᱚᱞᱮ ᱡᱚᱢ ᱠᱮᱜᱼᱟ, ᱯᱩᱨᱤ ᱡᱟᱦᱟᱱᱟᱜ ᱟᱭᱴᱮᱢ ᱠᱚ ᱦᱩᱭ ᱞᱮᱱᱟ, ᱟᱨ ᱯᱩᱨᱤ ᱠᱚ, ᱚᱱᱟ ᱯᱚᱱᱤᱨ ᱠᱚ, ᱢᱤᱠᱥ ᱵᱷᱮᱡᱽ ᱠᱚ᱾ ᱟᱨ ᱱᱤᱛᱚᱜ ᱫᱚ ᱱᱟᱦᱟᱜ ᱥᱮᱛᱟᱜ ᱨᱮᱫᱚ ᱨᱩᱥᱟᱹᱭ ᱯᱟᱹᱲᱤ ᱛᱟᱞᱮ, ᱢᱟᱱᱮ ᱦᱚᱞᱟ ᱫᱚ ᱨᱩᱥᱟᱹᱭ ᱥᱮᱛᱟᱜ ᱨᱮ ᱩᱴᱷᱟᱹᱣ ᱠᱟᱱᱟᱭ, ᱚᱱᱟ ᱪᱤᱠᱟᱹ ᱫᱚ ᱱᱟᱦᱟᱜ ᱛᱮᱦᱮᱧ ᱥᱮᱛᱟᱜ ᱨᱮᱫᱚ ᱟᱞᱮ ᱜᱮᱞᱮ ᱦᱚᱨᱟᱱᱚᱜ ᱠᱟᱱᱟ᱾ ᱛᱮᱦᱮᱧ ᱛᱟᱞᱮ ᱯᱟᱹᱲᱤ ᱢᱮᱱᱟᱜᱼᱟ, ᱟᱞᱮᱭᱟᱜ 3 ᱱᱚᱢᱵᱚᱨ ᱨᱩᱢ ᱯᱟᱹᱲᱤ᱾ ᱛᱚ ᱱᱚᱜᱼᱚ ᱱᱚᱝᱠᱟ ᱵᱷᱟᱜᱚ ᱠᱟᱜ ᱞᱮ, ᱢᱟᱱᱮ ᱥᱚᱵᱩ ᱢᱟᱥ ᱨᱮ ᱢᱤᱫᱴᱤᱡ ᱢᱤᱫᱴᱤᱡ ᱨᱩᱢ ᱛᱟᱞᱮ ᱰᱤᱭᱩᱴᱤ ᱯᱟᱲᱟᱜᱼᱟ, ᱢᱟᱱᱮ ᱢᱮᱥ ᱪᱚᱲᱟᱣ ᱞᱟᱹᱜᱤᱫ ᱛᱮ᱾ ᱟᱨ ᱚᱱᱟ ᱵᱷᱤᱛᱤᱨ ᱨᱮ 10ᱴᱤ ᱜᱟᱱ ᱨᱩᱢ ᱢᱮᱱᱟᱜᱼᱟ᱾ ᱛᱮᱦᱮᱧ ᱫᱚ ᱱᱟᱦᱟᱜ ᱟᱞᱮᱭᱟᱜ ᱯᱟᱹᱲᱤ ᱛᱟᱞᱮ᱾ ᱟᱨ ᱚᱱᱮ ᱚᱱᱠᱟ ᱢᱟᱱᱮ ᱦᱚᱯᱛᱟ ᱨᱮ ᱢᱤᱫ ᱫᱤᱱ ᱟᱨ ᱵᱟᱠᱷᱟᱱ 10 ᱫᱤᱱ ᱨᱮ ᱢᱤᱫ ᱫᱤᱱ ᱚᱱᱮ ᱚᱱᱠᱟ ᱯᱟᱲᱟᱜ ᱠᱟᱱᱟ᱾ ᱟᱨ ᱨᱩᱥᱤᱭᱟ ᱫᱚ ᱱᱟᱦᱟᱜ ᱵᱟᱹᱱᱩᱭᱟ, ᱟᱞᱮ ᱜᱮᱞᱮ ᱨᱩᱥᱤᱭᱟ, ᱥᱤᱢᱟᱹᱭ ᱞᱮ ᱵᱮᱱᱟᱣᱮᱜᱼᱟ᱾ ᱛᱟᱨᱯᱚᱨᱮ ᱴᱤᱯᱤᱱ ᱠᱚ ᱱᱟᱦᱟᱜ ᱠᱚ ᱮᱢ ᱠᱟᱜᱼᱟ, ᱡᱟᱦᱟᱸᱭ ᱠᱚ ᱰᱤᱭᱩᱴᱤ ᱠᱚ ᱪᱟᱞᱟᱣ ᱠᱟᱱᱟ, ᱚᱱᱟ ᱴᱤᱯᱤᱱ ᱨᱮᱞᱮ ᱥᱟᱢᱵᱟᱣ ᱠᱚᱣᱟ ᱥᱤᱢᱟᱹᱭ᱾ ᱛᱟᱨᱯᱚᱨᱮ ᱱᱟᱦᱟᱜ ᱞᱮ ᱵᱷᱮᱡᱟ ᱟᱠᱚᱣᱟ, ᱛᱟᱨᱯᱚᱨᱮ ᱟᱞᱮ ᱫᱚ ᱱᱚᱣᱟ ᱠᱚᱨᱮ ᱜᱮᱞᱮ ᱡᱚᱢᱟ᱾ ᱟᱨ ᱰᱷᱮᱨ ᱫᱚ ᱟᱨ ᱪᱮᱫ ᱤᱧ ᱢᱮᱱᱟ, ᱵᱷᱤᱰᱤᱭᱳ ᱠᱚᱫᱚ ᱱᱚᱜᱼᱚ ᱱᱚᱝᱠᱟ ᱜᱮ ᱢᱤᱫ ᱵᱟᱨᱥᱤᱧ ᱨᱮ ᱪᱷᱟᱹᱱᱤ ᱠᱟᱛᱮ ᱦᱤᱡᱩᱜ ᱠᱟᱱᱟ᱾ ᱥᱮᱛᱟᱜ ᱨᱮᱱᱟᱜ ᱵᱨᱮᱠᱯᱷᱟᱥᱴ ᱫᱚ ᱱᱚᱣᱟ ᱦᱩᱭᱩᱜ ᱠᱟᱱᱟ ᱥᱤᱢᱟᱹᱭ᱾ ᱛᱚ ᱥᱤᱢᱟᱹᱭ ᱟᱹᱰᱤ ᱠᱷᱟᱛᱨᱟ ᱵᱮᱱᱟᱣ ᱦᱩᱭ ᱠᱟᱱᱟ᱾ ᱛᱚ ᱵᱨᱮᱠᱯᱷᱟᱥᱴ ᱡᱚᱢ ᱠᱟᱛᱮ ᱱᱮᱠᱥᱴ ᱟᱹᱲᱩ ᱯᱷᱟᱹᱲᱩ ᱠᱚ ᱜᱮᱫ ᱦᱩᱭᱩᱜᱼᱟ᱾ ᱟᱨ ᱱᱚᱛᱮ ᱨᱮᱫᱚ ᱫᱟᱜ ᱞᱮ ᱜᱚᱨᱚᱢ ᱟᱠᱟᱫᱼᱟ, ᱫᱟᱠᱟ ᱞᱮ ᱪᱚᱸᱫᱟᱭᱟ᱾ ᱟᱨ ᱱᱚᱜᱼᱚ ᱱᱚᱝᱠᱟ ᱛᱟᱞᱮ ᱨᱳᱥᱳᱭ ᱨᱩᱢ ᱠᱚᱫᱚ, ᱢᱟᱱᱮ ᱰᱷᱮᱨ ᱥᱟᱢᱟᱱ ᱠᱚ ᱵᱟᱹᱱᱩᱜᱼᱟ᱾ ᱱᱚᱜᱼᱚ ᱱᱚᱝᱠᱟ ᱥᱚᱱᱤᱵᱟᱨ ᱦᱤᱞᱳᱜ ᱱᱟᱜ ᱠᱚᱰᱤᱭᱟ ᱨᱮ ᱢᱟᱨᱠᱮᱴ ᱢᱮᱱᱟᱜᱼᱟ, ᱮᱱ ᱦᱤᱞᱳᱜ ᱟᱹᱜᱩ ᱛᱮ ᱦᱩᱭᱩᱜᱼᱟ᱾ ᱟᱨ ᱚᱱᱟ ᱠᱚᱫᱚ ᱥᱟᱦᱟᱱ, ᱟᱹᱰᱤ ᱠᱚᱢ ᱜᱮ ᱥᱟᱦᱟᱱ ᱛᱟᱞᱮ ᱢᱮᱱᱟᱜᱼᱟ᱾ ᱟᱨ ᱚᱱᱟ ᱵᱟᱦᱨᱮ ᱫᱚ ᱟᱨ ᱢᱤᱫᱴᱤᱡ ᱨᱩᱢ ᱛᱟᱞᱮ ᱢᱮᱱᱟᱜᱼᱟ, ᱚᱱᱟ ᱫᱚ ᱪᱟᱹᱵᱤ ᱜᱮᱭᱟ, ᱠᱚᱥᱴᱚ ᱨᱩᱢ᱾ ᱟᱨ ᱵᱟᱨᱟᱱᱰᱟ ᱨᱮᱫᱚ ᱱᱚᱜᱼᱚ ᱱᱚᱝᱠᱟ ᱱᱚᱰᱮ ᱛᱩᱞᱥᱤ ᱫᱟᱨᱮ ᱢᱮᱱᱟᱜᱼᱟ᱾ ᱟᱨ ᱫᱟᱜ ᱠᱚ ᱛᱟᱞᱮ ᱫᱚ ᱚᱱᱮ ᱚᱱᱛᱮ ᱠᱷᱚᱱ ᱦᱤᱡᱩᱜ ᱠᱟᱱᱟ, ᱚᱱᱟ ᱫᱚ ᱯᱟᱭᱤᱯ ᱠᱚ ᱠᱟᱱᱟ᱾ ᱟᱨ ᱱᱚᱜᱼᱚ ᱱᱚᱝᱠᱟ ᱛᱟᱞᱮ ᱨᱳᱥᱳᱭ ᱨᱩᱢ ᱵᱟᱦᱨᱮ ᱫᱚ᱾ ᱟᱨ ᱵᱷᱤᱛᱤᱨ ᱫᱚ ᱠᱚᱲᱟ ᱠᱚ ᱪᱷᱩᱴᱟᱹᱣ ᱠᱟᱱᱟ᱾ ᱟᱨ ᱛᱮᱦᱮᱧ ᱫᱚ ᱱᱟᱦᱟᱜ ᱟᱨ ᱱᱟᱥᱛᱟ ᱫᱚᱞᱮ ᱵᱮᱱᱟᱣ ᱥᱟᱹᱛ ᱠᱮᱜᱼᱟ᱾ ᱱᱚᱜᱼᱚ ᱱᱚᱝᱠᱟ ᱴᱤᱯᱷᱤᱱ ᱨᱮᱞᱮ ᱵᱷᱚᱨᱛᱤ ᱟᱠᱚ ᱠᱟᱱᱟ᱾ ᱟᱨ ᱱᱩᱠᱩ ᱫᱚ ᱨᱩᱢ ᱠᱚᱲᱟ ᱠᱚ ᱠᱟᱱᱟ ᱠᱚ᱾ ᱱᱚᱜᱼᱚ ᱱᱚᱝᱠᱟ ᱪᱮᱫ ᱞᱮᱠᱟ ᱜᱮᱞᱮ ᱵᱮᱱᱟᱣ ᱠᱟᱜᱼᱟ, ᱨᱩᱥᱤᱭᱟ ᱵᱟᱹᱱᱩᱭᱟ᱾ ᱯᱩᱸᱰ ᱜᱮ ᱧᱮᱞᱚᱜ ᱠᱟᱱᱟ ᱛᱚ, ᱴᱷᱤᱠ ᱜᱮᱭᱟ᱾ ᱪᱮᱫ ᱞᱮᱠᱟ ᱥᱤᱵᱤᱞ ᱠᱟᱱᱟ ᱚᱱᱟ ᱫᱚ ᱱᱟᱦᱟᱜ ᱡᱚᱢ ᱞᱮᱠᱷᱟᱱ ᱜᱮ ᱵᱟᱲᱟᱭᱚᱜᱼᱟ᱾ ᱟᱨ ᱱᱚᱛᱮ ᱨᱮᱫᱚ ᱫᱟᱠᱟ ᱞᱮ ᱪᱚᱸᱫᱟ ᱟᱠᱟᱜᱼᱟ᱾ ᱟᱨ ᱱᱚᱣᱟ ᱥᱤᱧ ᱟᱠᱟᱫ ᱛᱮ ᱧᱩᱛ ᱜᱮ ᱧᱮᱞᱚᱜ ᱠᱟᱱᱟ᱾ ᱵᱟᱦᱨᱮ ᱫᱩᱱᱤᱭᱟᱹ ᱫᱚ ᱱᱚᱜᱼᱚ ᱱᱚᱝᱠᱟ, ᱟᱨ ᱵᱷᱤᱛᱤᱨ ᱫᱩᱱᱤᱭᱟᱹ ᱫᱚ ᱨᱳᱥᱳᱭ ᱨᱩᱢ ᱨᱮᱫᱚ ᱱᱚᱜᱼᱚ ᱱᱚᱝᱠᱟ᱾ ᱟᱨ ᱫᱟᱠᱟ ᱞᱮ ᱵᱟᱹᱭᱥᱟᱹᱣᱟ᱾ ᱟᱨ ᱱᱚᱜᱼᱚ ᱱᱚᱝᱠᱟ ᱫᱤᱥᱚᱢ ᱜᱮ ᱱᱚᱝᱠᱟᱱᱟ, ᱱᱚᱣᱟ ᱫᱷᱩᱲᱤ ᱫᱷᱟᱹᱨᱛᱤ ᱜᱮ ᱱᱚᱝᱠᱟᱱᱟ᱾ ᱟᱨ ᱛᱮᱦᱮᱧᱟᱜ ᱚᱱᱮ ᱚᱠᱚᱭ ᱢᱮᱱ ᱠᱮᱫ ᱞᱮᱠᱟ ᱟᱹᱞᱩ ᱵᱷᱟᱡᱟ ᱟᱨ ᱱᱚᱜᱼᱚ ᱱᱟ ᱥᱤᱢᱵᱚ, ᱛᱚ ᱚᱱᱟ ᱦᱩᱭᱩᱜᱼᱟ᱾ ᱢᱟᱱᱮ ᱡᱟᱦᱟᱸ ᱢᱮᱱᱩ ᱛᱟᱞᱮ ᱢᱮᱱᱟᱜᱼᱟ, ᱟᱹᱞᱩ ᱵᱷᱟᱡᱟ ᱟᱨ ᱱᱚᱜᱼᱚ ᱱᱟ ᱦᱩᱭᱩᱜ ᱠᱟᱱᱟ ᱥᱤᱢᱵᱚ ᱵᱷᱟᱹᱡᱤ ᱵᱚᱭᱦᱟ᱾ ᱥᱤᱢᱵᱚ ᱟᱨ ᱱᱚᱜᱼᱚ ᱱᱟ ᱥᱤᱢᱵᱚ ᱜᱮᱫ ᱦᱩᱭᱩᱜᱼᱟ ᱱᱤᱛᱚᱜ ᱫᱚ᱾ ᱟᱨ ᱱᱤᱛᱚᱜ ᱫᱚ ᱟᱹᱞᱩ ᱠᱚᱥᱟ ᱪᱟᱹᱞᱩ ᱠᱟᱱᱟ, ᱟᱹᱞᱩ ᱵᱷᱟᱡᱟ ᱦᱩᱭᱩᱜᱼᱟ᱾ ᱟᱨ ᱱᱚᱜᱼᱚ ᱱᱟ ᱫᱚ ᱤᱭᱟᱹ ᱠᱟᱱᱟ, ᱡᱷᱟᱹᱰᱩᱣᱟ ᱱᱟᱠᱤ ᱯᱟᱴᱤᱫᱤᱥ᱾ ᱛᱚ ᱱᱚᱜᱼᱚ ᱱᱟ ᱥᱤᱢᱵᱚ᱾ ᱡᱚᱢᱟ ᱥᱤᱢᱵᱚ, ᱟᱨ ᱱᱚᱣᱟ ᱦᱩᱭᱩᱜ ᱠᱟᱱᱟ ᱟᱹᱞᱩ᱾ ᱪᱟᱹᱞᱩ ᱠᱟᱱᱟ ᱯᱨᱚᱥᱮᱥ, ᱟᱨ ᱚᱠᱚᱭ ᱦᱚᱸ ᱵᱟᱹᱱᱩᱜ ᱠᱚᱣᱟ᱾ ᱟᱨ ᱰᱟᱹᱞᱤ ᱫᱚᱞᱤᱧ ᱥᱟᱹᱛ ᱟᱠᱟᱫᱼᱟ, ᱫᱟᱠᱟ ᱠᱚᱞᱤᱧ ᱥᱟᱹᱛ ᱟᱠᱟᱫᱼᱟ᱾ ମାନେ ବହୁତ ହାର୍ଡ। ଏକ ନମ୍ବର। ᱟᱫᱚ ᱥᱮᱛᱟᱜ ᱠᱷᱚᱱ ᱠᱟᱹᱢᱤ ᱠᱟᱹᱢᱤ ᱛᱮ ᱱᱚᱜᱼᱚ ᱱᱚᱝᱠᱟ ᱩᱫᱽᱜᱟᱹᱨ ᱪᱟᱵᱟ ᱩᱛᱟᱹᱨ ᱱᱟᱹᱧ, ᱢᱟᱱᱮ ᱴᱷᱤᱠ ᱜᱮᱭᱟ, ᱢᱤᱢᱤᱫ ᱫᱤᱱ ᱠᱟᱹᱢᱤ ᱛᱮ ᱯᱟᱲᱟᱜᱼᱟ, ᱟᱨ ᱢᱤᱫ ᱫᱤᱱ ᱚᱠᱟ ᱠᱚᱨᱮ ᱨᱩᱥᱟᱹᱭ ᱠᱚᱞ ᱠᱚ ᱧᱟᱢ ᱠᱚᱣᱟ, ᱨᱩᱥᱟᱹᱭ ᱱᱟᱦᱟᱜ ᱥᱮᱱ ᱦᱩᱭᱩᱜᱼᱟ, ᱦᱮᱸ ᱪᱮ? ᱟᱨ ᱱᱚᱝᱠᱟ ᱱᱤᱛᱚᱜ ᱫᱚ ᱥᱟᱹᱛ ᱮᱱᱟ, ᱢᱟᱱᱮ ᱡᱚᱢᱟᱵᱚ ᱟᱫᱚ᱾